ᱨᱳᱜᱟᱜ ᱵᱤᱜᱷᱤᱱᱟᱜ ᱠᱚ, ᱦᱤᱥᱟᱹ ᱥᱩᱭᱟᱹ ᱦᱤᱝᱥᱟᱹ ᱦᱩᱞᱩᱝ, ᱦᱮᱢᱮ ᱮᱨᱟ ᱨᱟᱺᱰᱤ ᱮᱨᱟ, ᱵᱟᱪᱟᱭᱟᱠᱚ ᱵᱚᱸᱫᱟᱭᱟᱠᱚ, ᱟᱞᱚᱢ ᱥᱤᱨᱡᱟᱹᱣ ᱚᱪᱚ ᱜᱟᱲᱦᱟᱣ ᱚᱪᱚᱭᱟ, ᱞᱩᱠᱩᱭᱟ ᱡᱚᱱᱚᱜ ᱛᱮ, ᱡᱚᱜ ᱜᱤᱰᱤ ᱡᱷᱟᱲ ᱜᱤᱰᱤ ᱠᱟᱜ ᱟᱢ ᱜᱚᱸᱥᱟᱭ᱾ ᱢᱟ ᱜᱚᱸᱥᱟᱭ ᱡᱟᱦᱮᱨ ᱮᱨᱟ, ᱛᱤᱦᱤᱧ ᱫᱚ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱞᱠᱟᱭᱟᱞᱮ, ᱥᱟᱹᱞ ᱠᱚ ᱥᱟᱨᱟᱢ ᱠᱚ ᱮᱥᱮᱫ ᱫᱟᱨᱟᱢ ᱥᱟᱢᱴᱟᱣ ᱫᱟᱨᱟᱢ ᱟᱞᱮᱭᱟᱢ, ᱢᱤᱦᱩ ᱠᱚ ᱢᱮᱨᱚᱢ ᱠᱚ ᱟᱹᱛᱤᱧᱟᱠᱚ ᱥᱟᱸᱜᱷᱟᱨᱟᱠᱚ, ᱛᱚᱦᱚᱫ ᱟᱞᱚ ᱦᱟᱲᱟᱜ ᱟᱞᱚ, ᱟᱹᱭᱩᱨ ᱟᱹᱜᱩ ᱥᱩᱛᱩᱜ ᱟᱹᱜᱩ ᱠᱚᱣᱟᱢ, ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ, ᱟᱲᱟᱜᱟᱞᱮ ᱥᱟᱠᱟᱢᱟᱞᱮ, ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ ᱜᱚᱸᱥᱟᱭ ᱮᱨᱟ ᱛᱤᱧ ᱫᱚ ᱡᱟᱦᱮᱨ ᱟᱭᱳ᱾ Welcome back to Santhali Thought. ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱯᱟᱨᱚᱢᱮᱱ 24/3/2024 ᱢᱩᱨᱥᱤᱫᱟᱵᱟᱫᱽ ᱨᱮᱱᱟᱜ ᱡᱮᱞᱟ ᱡᱟᱦᱮᱨ ᱛᱷᱟᱱ ᱨᱮ ᱵᱟᱦᱟ ᱯᱚᱨᱚᱵᱽ ᱦᱩᱭ ᱥᱟᱹᱛ ᱮᱱᱟ᱾ ᱟᱹᱰᱤ ᱨᱟᱹᱥᱠᱟᱹ ᱥᱟᱞᱟᱜ ᱵᱚᱸᱜᱟ ᱵᱩᱨᱩ ᱠᱚᱦᱚᱸ ᱦᱩᱭ ᱮᱱᱟ, ᱮᱱᱮᱡ ᱥᱮᱨᱮᱧ ᱠᱚᱦᱚᱸ ᱦᱩᱭᱱᱟ᱾ ᱚᱱᱟ ᱥᱟᱶ ᱥᱟᱶᱛᱮ ᱛᱟᱦᱮᱸ ᱠᱟᱱᱟ ᱵᱚᱸᱜᱟ ᱥᱳᱲᱮ ᱡᱚᱢ ᱧᱩ ᱨᱮᱱᱟᱜ᱾ ᱚᱸᱰᱮ ᱥᱮᱴᱮᱨ ᱠᱚ ᱛᱟᱦᱮᱸ ᱠᱟᱱ ᱛᱟᱵᱚᱱᱟ ᱢᱩᱨᱥᱤᱫᱟᱵᱟᱫᱽ ᱡᱮᱞᱟ ᱨᱮᱱ ᱟᱭᱢᱟ ᱴᱚᱴᱷᱟ ᱨᱮᱱ ᱫᱤᱥᱚᱢ ᱯᱟᱨᱜᱟᱱᱟ ᱠᱚ ᱮᱵᱚᱝ ᱟᱥᱮᱠᱟ ᱨᱮᱱ ᱜᱟᱹᱠᱷᱩᱲ ᱜᱟᱹᱠᱷᱩᱲ ᱜᱚᱢᱠᱮ ᱠᱚ, ᱚᱱᱟ ᱥᱟᱶ ᱥᱟᱶᱛᱮ ᱡᱩᱣᱟᱹᱱ ᱜᱟᱶᱛᱟ ᱨᱮᱱ ᱜᱟᱹᱠᱷᱩᱲᱤᱭᱟᱹ ᱠᱚ, ᱟᱨᱦᱚᱸ ᱟᱭᱢᱟ ᱜᱟᱶᱛᱟ ᱨᱮᱱ ᱠᱚ ᱥᱮᱴᱮᱨ ᱠᱚ ᱛᱟᱦᱮᱸ ᱠᱟᱱᱟ᱾ ᱚᱱᱟ ᱥᱟᱶ ᱥᱟᱶᱛᱮ ᱥᱟᱫᱷᱟᱨᱚᱱ ᱦᱚᱲ ᱦᱚᱸ ᱚᱸᱰᱮ ᱥᱮᱴᱮᱨ ᱠᱟᱛᱮ ᱱᱚᱸᱰᱮᱱᱟᱜ ᱵᱚᱸᱜᱟ ᱵᱩᱨᱩ ᱠᱚ ᱥᱟᱹᱠᱷᱤ ᱥᱚᱵᱷᱟ ᱠᱮᱫᱟ᱾ ᱴᱷᱟᱢ ᱴᱷᱟᱢ ᱢᱟᱱᱛᱟᱨ ᱵᱟᱠᱷᱮᱲ ᱟᱛᱮ ᱚᱸᱰᱮᱱᱟᱜ ᱵᱚᱸᱜᱟ ᱵᱩᱨᱩ ᱪᱮᱫ ᱞᱮᱠᱟ ᱦᱩᱭᱱᱟ, ᱚᱱᱟ ᱜᱮ ᱫᱮᱞᱟ ᱵᱚᱱ ᱧᱮᱞ ᱠᱟᱜ ᱜᱮ᱾ ᱮᱱᱠᱷᱟᱱ ᱵᱟᱦᱟ ᱯᱚᱨᱚᱵᱽ ᱧᱩᱛᱩᱢ ᱛᱮ ᱥᱟᱨᱡᱚᱢ ᱵᱟᱦᱟ, ᱢᱟᱛᱠᱚᱢ ᱜᱮᱞᱮ, ᱵᱟᱞᱮ ᱠᱷᱩᱫᱤ, ᱵᱟᱞᱮ ᱡᱟᱝ, ᱵᱟᱞᱮ ᱥᱤᱢ ᱦᱮᱲᱟᱜ ᱠᱟᱞᱚᱴ ᱮᱢᱟᱢ ᱠᱟᱱ, ᱪᱟᱞᱟᱢ ᱠᱟᱱ, ᱱᱤᱭᱟᱹ ᱜᱮ ᱥᱩᱠ ᱛᱮ ᱥᱟᱶᱟᱨ ᱛᱮ ᱟᱛᱟᱝᱟᱢ ᱛᱮᱞᱟᱭᱟᱢ ᱵᱟᱲᱮ᱾ ᱢᱟ ᱜᱚᱸᱥᱟᱭ, ᱱᱟᱣᱟ ᱵᱟᱦᱟ ᱱᱟᱣᱟ ᱜᱮᱞᱮ, ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱨᱮᱡ ᱜᱮ ᱪᱮᱯᱮᱡ ᱜᱮ, ᱟᱯᱮ ᱦᱚᱸ ᱡᱚᱢ ᱜᱮ ᱦᱟᱵᱮᱡ ᱜᱮ, ᱟᱞᱮ ᱠᱚᱦᱚᱸ ᱡᱚᱢᱟᱞᱮ ᱦᱟᱵᱟᱞᱮ, ᱞᱟᱡ ᱦᱟᱹᱥᱩ ᱵᱚᱦᱚᱜ ᱦᱟᱹᱥᱩ, ᱨᱳᱜᱟᱜ ᱵᱤᱜᱷᱤᱱᱟᱜ ᱠᱚ, ᱦᱤᱥᱟᱹ ᱥᱩᱭᱟᱹ ᱦᱤᱝᱥᱟᱹ ᱦᱩᱞᱩᱝ, ᱦᱮᱢᱮ ᱮᱨᱟ ᱨᱟᱺᱰᱤ ᱮᱨᱟ, ᱵᱟᱪᱟᱭᱟᱠᱚ ᱵᱚᱸᱫᱟᱭᱟᱠᱚ, ᱟᱞᱚᱢ ᱥᱤᱨᱡᱟᱹᱣ ᱚᱪᱚ ᱜᱟᱲᱦᱟᱣ ᱚᱪᱚᱭᱟ, ᱞᱩᱠᱩᱭᱟ ᱡᱚᱱᱚᱜ ᱛᱮ, ᱡᱚᱜ ᱜᱤᱰᱤ ᱡᱷᱟᱲ ᱜᱤᱰᱤ ᱠᱟᱜ ᱟᱢ ᱜᱚᱸᱥᱟᱭ᱾ ᱢᱟ ᱜᱚᱸᱥᱟᱭ ᱡᱟᱦᱮᱨ ᱮᱨᱟ, ᱛᱤᱦᱤᱧ ᱫᱚ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱞᱠᱟᱭᱟᱞᱮ, ᱥᱟᱹᱞ ᱠᱚ ᱥᱟᱨᱟᱢ ᱠᱚ ᱮᱥᱮᱫ ᱫᱟᱨᱟᱢ ᱥᱟᱢᱴᱟᱣ ᱫᱟᱨᱟᱢ ᱟᱞᱮᱭᱟᱢ, ᱢᱤᱦᱩ ᱠᱚ ᱢᱮᱨᱚᱢ ᱠᱚ ᱟᱹᱛᱤᱧᱟᱠᱚ ᱥᱟᱸᱜᱷᱟᱨᱟᱠᱚ, ᱛᱚᱦᱚᱫ ᱟᱞᱚ ᱦᱟᱲᱟᱜ ᱟᱞᱚ, ᱟᱹᱭᱩᱨ ᱟᱹᱜᱩ ᱥᱩᱛᱩᱜ ᱟᱹᱜᱩ ᱠᱚᱣᱟᱢ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ, ᱟᱲᱟᱜᱟᱞᱮ ᱥᱟᱠᱟᱢᱟᱞᱮ, ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ᱾ ᱜᱚᱸᱥᱟᱭ ᱮᱨᱟ ᱛᱤᱧ ᱫᱚ ᱡᱟᱦᱮᱨ ᱟᱭᱳ, ᱞᱚᱴᱚ ᱡᱟᱹᱱᱩᱢ ᱠᱟᱲᱠᱮ ᱡᱟᱹᱱᱩᱢ, ᱞᱟᱲ ᱠᱚ ᱞᱟᱢᱟᱜ ᱠᱚ ᱛᱮᱱ ᱠᱟᱠᱚ ᱞᱮᱱ ᱠᱟᱠᱚᱣᱟᱢ᱾ ᱚᱲᱟᱜ ᱨᱮ ᱫᱩᱣᱟᱹᱨ ᱨᱮ ᱫᱷᱚᱱ ᱜᱮ ᱫᱷᱚᱨᱚᱢ ᱜᱮ ᱥᱟᱨᱦᱮ ᱠᱟᱜ ᱪᱟᱨᱦᱮ ᱠᱟᱜ ᱟᱢ ᱜᱚᱸᱥᱟᱭ᱾ ᱜᱤᱫᱽᱨᱟᱹ ᱠᱚᱣᱟᱜ ᱚᱞᱚᱜ ᱯᱚᱲᱦᱚᱱ ᱨᱮ ᱜᱩᱱ ᱜᱮ ᱵᱤᱨᱫᱟᱹ ᱜᱮ ᱵᱤᱫ ᱠᱟᱜ ᱵᱤᱨᱤᱫ ᱠᱟᱜ ᱟᱢ ᱜᱚᱸᱥᱟᱭ᱾ ᱯᱮᱲᱟ ᱠᱚ ᱯᱟᱹᱲᱦᱟᱹ ᱠᱚ ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱠᱟᱫ ᱵᱟᱨᱛᱮ ᱟᱠᱟᱫ ᱠᱚᱣᱟᱞᱮ᱾ ᱫᱮᱣ ᱠᱚ ᱵᱷᱟᱹᱜᱤᱱ ᱠᱚ ᱱᱟᱹᱛᱤ ᱠᱚ ᱱᱟᱹᱴᱠᱟᱹᱨ ᱠᱚ ᱡᱤᱣᱤ ᱨᱮ ᱦᱚᱲᱢᱚ ᱨᱮ ᱨᱟᱹᱥ ᱜᱮ ᱨᱟᱹᱥᱠᱟᱹ ᱜᱮ ᱦᱩᱞᱟᱹᱥ ᱜᱮ ᱪᱟᱯᱤ ᱠᱚᱜ ᱥᱟᱨᱤᱲ ᱠᱚᱜ ᱛᱟᱠᱚ ᱢᱟ᱾ ᱵᱚᱸᱜᱟ ᱠᱚ ᱵᱩᱨᱩ ᱠᱚ ᱟᱯᱮ ᱠᱚᱦᱚᱸ ᱜᱚᱸᱥᱟᱭ ᱠᱚ ᱨᱟᱹᱥᱠᱟᱹ ᱨᱚᱢᱚᱡᱽ ᱨᱮ ᱥᱟᱨᱟᱜ ᱥᱟᱹᱜᱩᱱᱟᱜ ᱯᱮ ᱵᱟᱲᱮ᱾ ᱱᱟᱭ ᱜᱮ ᱱᱟᱯᱟᱭ ᱜᱮ᱾ ᱡᱚᱦᱟᱨ ᱡᱚᱦᱟᱨ ᱡᱟᱦᱮᱨ ᱮᱨᱟ ᱜᱚᱸᱥᱟᱭ ᱛᱤᱧ ᱫᱚ ᱵᱟᱹᱯᱩ ᱴᱷᱟᱹᱠᱩᱨ᱾ ᱡᱚᱦᱟᱨ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱨᱟᱝ ᱵᱩᱨᱩ᱾ ᱱᱮ ᱮᱱᱠᱷᱟᱱ ᱛᱚᱵᱮ ᱵᱟᱦᱟ ᱯᱚᱨᱚᱵᱽ ᱧᱩᱛᱩᱢ ᱛᱮ ᱥᱟᱨᱡᱚᱢ ᱵᱟᱦᱟ, ᱢᱟᱛᱠᱚᱢ ᱜᱮᱞᱮ, ᱵᱟᱞᱮ ᱠᱷᱩᱫᱤ, ᱵᱟᱞᱮ ᱡᱟᱝ, ᱵᱟᱞᱮ ᱥᱤᱢ, ᱯᱩᱸᱰ ᱥᱤᱢ ᱥᱟᱺᱰᱤ ᱮᱢᱟᱢ ᱠᱟᱱ ᱪᱟᱞᱟᱢ ᱠᱟᱱᱟᱞᱮ ᱜᱚᱸᱥᱟᱭ᱾ ᱱᱤᱭᱟᱹ ᱜᱮ ᱥᱩᱠ ᱛᱮ ᱥᱟᱶᱟᱨ ᱛᱮ ᱟᱛᱟᱝᱟᱢ ᱛᱮᱞᱟᱭᱟᱢ ᱵᱟᱲᱮ᱾ ᱢᱟ ᱜᱚᱸᱥᱟᱭ, ᱱᱟᱣᱟ ᱵᱟᱦᱟ ᱱᱟᱣᱟ ᱜᱮᱞᱮ, ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱨᱮᱡ ᱜᱮ ᱪᱮᱯᱮᱡ ᱜᱮ, ᱟᱯᱮ ᱠᱚᱦᱚᱸ ᱡᱚᱢᱮᱫ ᱜᱮ ᱦᱟᱵᱮᱫ ᱜᱮ, ᱟᱞᱮ ᱠᱚᱦᱚᱸ ᱡᱚᱢ ᱟᱞᱮ ᱦᱟᱵ ᱟᱞᱮ, ᱞᱟᱡ ᱦᱟᱹᱥᱩ ᱵᱚᱦᱚᱜ ᱦᱟᱹᱥᱩ ᱨᱳᱜᱟᱜ ᱵᱤᱜᱷᱤᱱᱟᱜ ᱠᱚ ᱦᱤᱥᱟᱹ ᱥᱩᱭᱟᱹ ᱦᱤᱝᱥᱟᱹ ᱦᱩᱞᱩᱝ, ᱦᱮᱢᱮ ᱮᱨᱟ ᱨᱟᱺᱰᱤ ᱮᱨᱟ ᱵᱟᱪᱟᱭᱟᱠᱚ ᱵᱚᱸᱫᱟᱭᱟᱠᱚ, ᱟᱞᱚᱢ ᱥᱤᱨᱡᱟᱹᱣ ᱦᱚᱪᱚ ᱜᱟᱲᱦᱟᱣ ᱦᱚᱪᱚᱭᱟ ᱜᱚᱸᱥᱟᱭ ᱵᱟᱹᱯᱩ ᱴᱷᱟᱹᱠᱩᱨ ᱛᱤᱧ ᱫᱚ᱾ ᱥᱟᱢᱟᱱᱚᱢ ᱥᱤᱠᱩᱣᱟᱹᱨ ᱢᱟᱲᱟᱨ ᱛᱮ ᱮᱴᱟᱜ ᱥᱤᱢᱟᱹ ᱮᱴᱟᱜ ᱟᱲᱮ ᱛᱮ ᱜᱚᱜ ᱜᱤᱰᱤ ᱵᱷᱟᱹᱨᱭᱟᱹ ᱜᱤᱰᱤ ᱠᱟᱜ ᱟᱢ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱨᱟᱝ ᱵᱩᱨᱩ᱾ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱨᱠᱟᱭᱟᱞᱮ, ᱥᱟᱹᱞ ᱠᱚ ᱥᱟᱨᱟᱢ ᱠᱚ ᱮᱥᱮᱫ ᱫᱟᱨᱟᱢ ᱥᱟᱢᱴᱟᱣ ᱫᱟᱨᱟᱢ ᱟᱞᱮᱭᱟᱢ᱾ ᱢᱤᱦᱩ ᱠᱚ ᱢᱮᱨᱚᱢ ᱠᱚ ᱟᱹᱛᱤᱧᱟᱠᱚ ᱥᱟᱸᱜᱷᱟᱨᱟᱠᱚ, ᱛᱚᱦᱚᱫ ᱟᱞᱚ ᱦᱟᱲᱟᱜ ᱟᱞᱚ, ᱟᱹᱭᱩᱨ ᱟᱹᱜᱩ ᱥᱩᱛᱩᱜ ᱟᱹᱜᱩ ᱠᱚᱣᱟᱢ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ, ᱟᱲᱟᱜᱟᱞᱮ ᱥᱟᱠᱟᱢᱟᱞᱮ, ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ, ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱨᱟᱝ ᱵᱩᱨᱩ᱾ ᱞᱚᱴᱚ ᱡᱟᱹᱱᱩᱢ ᱠᱟᱲᱠᱮ ᱡᱟᱹᱱᱩᱢ ᱞᱟᱲ ᱠᱚ ᱞᱟᱢᱟᱜ ᱠᱚ ᱛᱮᱱ ᱠᱟᱠᱚ ᱞᱮᱱ ᱠᱟᱠᱚ, ᱚᱲᱟᱜ ᱨᱮ ᱫᱩᱣᱟᱹᱨ ᱨᱮ ᱫᱷᱚᱱ ᱜᱮ ᱫᱷᱚᱨᱚᱢ ᱜᱮ ᱥᱟᱨᱦᱮ ᱠᱟᱜ ᱪᱟᱨᱦᱮ ᱠᱟᱜ ᱟᱢ ᱜᱚᱸᱥᱟᱭ᱾ ᱜᱤᱫᱽᱨᱟᱹ ᱠᱚ ᱯᱤᱫᱽᱨᱟᱹ ᱠᱚ ᱚᱞᱚᱜ ᱯᱚᱲᱦᱚᱱ ᱨᱮ ᱜᱩᱱ ᱜᱮ ᱵᱤᱫᱽᱫᱟᱹ ᱜᱮ ᱵᱤᱫ ᱠᱟᱜ ᱵᱤᱨᱤᱫ ᱠᱟᱜ ᱟᱢ ᱜᱚᱸᱥᱟᱭ᱾ ᱯᱮᱲᱟ ᱠᱚ ᱯᱟᱹᱲᱦᱟᱹ ᱠᱚ ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱠᱟᱫ ᱵᱟᱨᱛᱤ ᱟᱠᱟᱫ ᱠᱚᱣᱟᱞᱮ᱾ ᱫᱮᱣ ᱠᱚ ᱵᱷᱟᱹᱜᱤᱱ ᱠᱚ ᱱᱟᱹᱛᱤ ᱠᱚ ᱱᱟᱹᱴᱠᱟᱹᱨ ᱠᱚ ᱡᱤᱣᱤ ᱨᱮ ᱦᱚᱲᱢᱚ ᱨᱮ ᱨᱟᱹᱥ ᱜᱮ ᱦᱩᱞᱟᱹᱥ ᱜᱮ ᱪᱟᱯᱤ ᱠᱟᱜ ᱥᱟᱨᱤᱲ ᱠᱟᱜ ᱛᱟᱠᱚᱣᱟᱢ᱾ ᱵᱚᱸᱜᱟ ᱠᱚ ᱵᱩᱨᱩ ᱠᱚ ᱟᱯᱮ ᱠᱚᱦᱚᱸ ᱜᱚᱸᱥᱟᱭ ᱠᱚ ᱨᱟᱹᱥᱠᱟᱹ ᱨᱚᱢᱚᱡᱽ ᱨᱮ ᱥᱟᱨ ᱥᱟᱹᱜᱩᱱᱟᱜ ᱯᱮ ᱵᱟᱲᱮ᱾ ᱱᱟᱭ ᱜᱮ ᱱᱟᱯᱟᱭ ᱜᱮ᱾ ᱡᱚᱦᱟᱨ ᱡᱚᱦᱟᱨ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱟᱨᱟᱝ ᱵᱩᱨᱩ᱾ ᱡᱚᱦᱟᱨ ᱛᱚᱵᱮ᱾ ᱡᱚᱦᱟᱨ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱚᱬᱮ ᱠᱚ ᱛᱩᱨᱩᱭ ᱠᱚ᱾ ᱱᱮ ᱮᱱᱠᱷᱟᱱ ᱵᱟᱦᱟ ᱯᱚᱨᱚᱵᱽ ᱧᱩᱛᱩᱢ ᱛᱮ ᱥᱟᱨᱡᱚᱢ ᱵᱟᱦᱟ ᱢᱟᱛᱠᱚᱢ ᱜᱮᱞᱮ ᱵᱟᱞᱮ ᱠᱷᱩᱫᱤ ᱵᱟᱞᱮ ᱡᱟᱝ ᱮᱢᱟᱢ ᱠᱟᱱ ᱪᱟᱞᱟᱢ ᱠᱟᱱ ᱱᱤᱭᱟᱹ ᱜᱮ ᱥᱩᱠ ᱛᱮ ᱥᱟᱶᱟᱨ ᱛᱮ ᱟᱛᱟᱝ ᱟᱯᱮ ᱛᱮᱞᱟᱭ ᱟᱯᱮ ᱵᱟᱲᱮ᱾ ᱢᱟ ᱜᱚᱸᱥᱟᱭ, ᱱᱚᱣᱟ ᱵᱟᱦᱟ ᱯᱚᱨᱚᱵᱽ ᱱᱟᱣᱟ ᱜᱮᱞᱮ ᱤᱪᱟᱹᱜ ᱵᱟᱦᱟ ᱢᱩᱨᱩᱫ ᱵᱟᱦᱟ ᱞᱮᱠᱟ ᱪᱮᱨᱮᱡ ᱜᱮ ᱪᱮᱯᱮᱡ ᱜᱮ, ᱟᱯᱮ ᱦᱚᱸ ᱡᱚᱢᱮᱫ ᱜᱮ ᱦᱟᱵᱮᱡ ᱜᱮ, ᱟᱞᱮ ᱠᱚᱦᱚᱸ ᱡᱚᱢ ᱟᱞᱮ ᱦᱟᱵ ᱟᱞᱮ, ᱞᱟᱡ ᱦᱟᱹᱥᱩ ᱵᱚᱦᱚᱜ ᱦᱟᱹᱥᱩ ᱠᱚ, ᱨᱳᱜᱟᱜ ᱵᱤᱜᱷᱤᱱᱟᱜ ᱠᱚ, ᱦᱤᱥᱟᱹ ᱥᱩᱭᱟᱹ ᱦᱤᱝᱥᱟᱹ ᱦᱩᱞᱩᱝ, ᱦᱮᱢᱮ ᱮᱨᱟ ᱨᱟᱺᱰᱤ ᱮᱨᱟ, ᱵᱟᱪᱟᱭᱟᱠᱚ ᱵᱚᱸᱫᱟᱭᱟᱠᱚ, ᱟᱞᱚᱯᱮ ᱥᱤᱨᱡᱟᱹᱣ ᱦᱚᱪᱚ ᱜᱟᱲᱦᱟᱣ ᱦᱚᱪᱚᱭᱟ ᱜᱚᱸᱥᱟᱭ ᱵᱟᱹᱯᱩ ᱴᱷᱟᱹᱠᱩᱨ ᱛᱤᱧ ᱫᱚ᱾ ᱥᱟᱢᱟᱱᱚᱢ ᱥᱤᱠᱩᱣᱟᱹᱨ ᱢᱟᱲᱟᱨ ᱛᱮ ᱮᱴᱟᱜ ᱥᱤᱢᱟᱹ ᱮᱴᱟᱜ ᱟᱲᱮ ᱛᱮ ᱜᱚᱜ ᱜᱤᱰᱤ ᱵᱷᱟᱹᱨᱭᱟᱹ ᱜᱤᱰᱤᱭᱟᱯᱮ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱚᱬᱮ ᱠᱚ ᱛᱩᱨᱩᱭ ᱠᱚ᱾ ᱵᱤᱨ ᱨᱮ ᱵᱩᱨᱩ ᱨᱮ ᱥᱮᱸᱫᱽᱨᱟᱭᱟᱞᱮ ᱠᱟᱨᱠᱟᱭᱟᱞᱮ, ᱥᱟᱹᱞ ᱠᱚ ᱥᱟᱨᱟᱢ ᱠᱚ ᱮᱥᱮᱫ ᱫᱟᱨᱟᱢ ᱥᱟᱢᱴᱟᱣ ᱫᱟᱨᱟᱢ ᱟᱞᱮᱭᱟᱢ᱾ ᱢᱤᱦᱩ ᱠᱚ ᱢᱮᱨᱚᱢ ᱠᱚ ᱟᱹᱛᱤᱧᱟᱠᱚ ᱥᱟᱸᱜᱷᱟᱨᱟᱠᱚ, ᱛᱚᱦᱚᱫ ᱟᱞᱚ ᱦᱟᱲᱟᱜ ᱟᱞᱚ ᱟᱹᱭᱩᱨ ᱟᱹᱜᱩ ᱥᱩᱛᱩᱜ ᱟᱹᱜᱩ ᱠᱚᱣᱟᱢ᱾ ᱵᱤᱨ ᱨᱮ ᱵᱩᱨᱩ ᱨᱮ ᱥᱟᱹᱣᱲᱤᱭᱟᱞᱮ ᱥᱟᱜᱟᱫᱟᱞᱮ ᱟᱲᱟᱜᱟᱞᱮ ᱥᱟᱠᱟᱢᱟᱞᱮ, ᱦᱚᱯᱚᱱ ᱮᱨᱟ ᱢᱤᱥ ᱮᱨᱟ ᱵᱟᱹᱦᱩᱲᱤᱭᱟᱹ ᱛᱤᱨᱞᱟᱹ ᱠᱚ ᱠᱩᱞ ᱵᱟᱱᱟ ᱠᱚᱴᱷᱮᱱ ᱠᱷᱚᱱ ᱧᱮᱞ ᱫᱟᱨᱟᱢ ᱫᱩᱜ ᱫᱟᱨᱟᱢ ᱠᱟᱠᱚᱣᱟᱢ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱚᱬᱮ ᱠᱚ ᱛᱩᱨᱩᱭ ᱠᱚ᱾ ᱞᱚᱴᱚ ᱡᱟᱹᱱᱩᱢ ᱠᱟᱲᱠᱤ ᱡᱟᱹᱱᱩᱢ ᱞᱟᱲ ᱠᱚ ᱞᱟᱢᱟᱜ ᱠᱚ ᱛᱮᱱ ᱠᱟᱠᱚ ᱞᱮᱱ ᱠᱟᱠᱚᱣᱟᱢ᱾ ᱚᱲᱟᱜ ᱨᱮ ᱫᱩᱣᱟᱹᱨ ᱨᱮ ᱫᱷᱚᱱ ᱜᱮ ᱫᱷᱚᱨᱚᱢ ᱜᱮ ᱥᱟᱨᱦᱮ ᱠᱟᱜ ᱪᱟᱨᱦᱮ ᱠᱟᱜ ᱟᱢ ᱜᱚᱸᱥᱟᱭ᱾ ᱜᱤᱫᱟᱹᱨ ᱠᱚ ᱯᱤᱫᱟᱹᱨ ᱠᱚ ᱚᱞᱚᱜ ᱨᱮ ᱯᱚᱲᱦᱚᱱ ᱨᱮ ᱜᱩᱱ ᱜᱮ ᱵᱤᱨᱫᱟᱹ ᱜᱮ ᱵᱤᱫ ᱠᱟᱜ ᱵᱤᱨᱤᱫ ᱠᱟᱜ ᱟᱢ ᱜᱚᱸᱥᱟᱭ, ᱯᱮᱲᱟ ᱠᱚ ᱯᱟᱹᱲᱦᱟᱹ ᱠᱚ ᱱᱟᱹᱭ ᱯᱟᱨᱚᱢ ᱜᱟᱰᱟ ᱯᱟᱨᱚᱢ ᱱᱮᱣᱛᱟ ᱟᱠᱟᱫ ᱵᱟᱨᱛᱮ ᱟᱠᱟᱫ ᱠᱚᱣᱟᱞᱮ, ᱫᱮᱣ ᱠᱚ ᱵᱷᱟᱹᱜᱤᱱ ᱠᱚ ᱱᱟᱹᱛᱤ ᱠᱚ ᱱᱟᱹᱴᱠᱟᱹᱨ ᱠᱚ, ᱡᱤᱣᱤ ᱨᱮ ᱦᱚᱲᱢᱚ ᱨᱮ ᱨᱟᱹᱥ ᱜᱮ ᱨᱟᱹᱥᱠᱟᱹ ᱜᱮ ᱦᱩᱞᱟᱹᱥ ᱜᱮ ᱪᱟᱯᱤ ᱠᱟᱜ ᱥᱟᱨᱤᱲ ᱠᱟᱜ ᱛᱟᱠᱚᱣᱟᱢ ᱵᱚᱸᱜᱟ ᱠᱚ ᱵᱩᱨᱩ ᱠᱚ, ᱟᱯᱮ ᱠᱚᱦᱚᱸ ᱜᱚᱸᱥᱟᱭ ᱠᱚ ᱨᱟᱹᱥᱠᱟᱹ ᱨᱚᱢᱚᱡᱽ ᱨᱮ ᱥᱟᱨ ᱥᱟᱹᱜᱩᱱᱟᱜ ᱯᱮ ᱵᱟᱲᱮ, ᱱᱟᱭ ᱜᱮ ᱱᱟᱯᱟᱭ ᱜᱮ᱾ ᱡᱚᱦᱟᱨ ᱡᱚᱦᱟᱨ ᱜᱚᱸᱥᱟᱭ ᱵᱟᱹᱯᱩ ᱴᱷᱟᱹᱠᱩᱨ ᱛᱤᱧ ᱫᱚ ᱢᱚᱬᱮ ᱠᱚ ᱛᱩᱨᱩᱭ ᱠᱚ᱾ Thanks for watching. Hope you like the video. If you like the video, please like it and subscribe to the channel. Comment even if it's small. If you want to help us, click on the join button. And please share the video with your friends. See you again soon in a new video like this.